ᱡᱚᱦᱟᱨ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ 12 ᱡᱟᱱᱩᱣᱟᱨᱤ 2025᱾ ᱜᱟᱛᱮ ᱠᱚ, ᱛᱮᱦᱮᱧ ᱫᱚ ᱵᱷᱟᱨᱚᱛ ᱥᱚᱨᱠᱟᱨ ᱨᱮᱭᱟᱜ ᱟᱹᱱ ᱟᱹᱨᱤ ᱚᱱᱩᱡᱟᱭᱤ ᱛᱮᱦᱮᱧ ᱫᱚ ᱡᱩᱵᱚ ᱫᱤᱵᱚᱥ ᱥᱮ ᱵᱷᱟᱨᱚᱛᱤᱭᱚ ᱡᱩᱵᱚ ᱫᱤᱵᱚᱥ ᱦᱤᱥᱟᱹᱵ ᱛᱮ ᱥᱟᱨᱟ ᱵᱷᱟᱨᱚᱛ ᱵᱚᱨᱥᱚ ᱨᱮ ᱱᱚᱣᱟ ᱯᱟᱞᱚᱱᱚᱜ ᱠᱟᱱᱟ᱾ ᱜᱟᱛᱮ ᱠᱚ, ᱟᱵᱚ ᱥᱟᱱᱟᱢ ᱦᱚᱲ ᱜᱮᱵᱚᱱ ᱵᱟᱲᱟᱭᱟ ᱥᱟᱢᱤ ᱵᱤᱵᱮᱠᱟᱱᱚᱱᱫᱚᱣᱟᱜ ᱡᱟᱱᱟᱢ ᱢᱟᱦᱟ 1863 ᱥᱟᱞ ᱨᱮᱭᱟᱜ 12 ᱡᱟᱱᱩᱣᱟᱨᱤ, ᱱᱚᱣᱟ ᱫᱤᱱ ᱨᱮᱜᱮ ᱥᱟᱢᱤ ᱵᱤᱵᱮᱠᱟᱱᱚᱱᱫᱚ ᱱᱚᱣᱟ ᱫᱷᱟᱹᱨᱛᱤ ᱯᱩᱨᱤ ᱨᱮ ᱡᱟᱱᱟᱢ ᱞᱮᱱᱟ᱾ ᱮᱵᱟᱨ ᱥᱟᱢᱤ ᱵᱤᱵᱮᱠᱟᱱᱚᱱᱫᱚᱣᱟᱜ ᱵᱤᱪᱟᱨ ᱫᱷᱟᱨᱟ ᱱᱤᱛᱚᱜ ᱥᱟᱨᱟ ᱫᱩᱱᱤᱭᱟᱹ ᱫᱷᱟᱹᱨᱛᱤ ᱨᱮ ᱯᱟᱥᱱᱟᱣ ᱟᱠᱟᱱᱟ᱾ ᱚᱱᱠᱟᱜᱮ ᱱᱚᱣᱟ 12 ᱡᱟᱱᱩᱣᱟᱨᱤ ᱯᱟᱞᱚᱱᱚᱜ ᱠᱟᱱᱟ᱾ ᱢᱮᱱᱠᱷᱟᱱ ᱵᱷᱟᱨᱚᱛ ᱥᱚᱨᱠᱟᱨ 1984 ᱥᱟᱞ ᱠᱷᱚᱡ, 1984 ᱥᱟᱞ ᱠᱷᱚᱡ ᱜᱟᱛᱮ ᱠᱚ, ᱱᱚᱣᱟ ᱫᱚ ᱡᱟᱛᱤᱭᱚ ᱡᱩᱵᱚ ᱫᱤᱵᱚᱥ ᱦᱤᱥᱟᱹᱵ ᱛᱮ ᱯᱟᱞᱚᱱᱮᱜᱼᱟ᱾ ᱜᱟᱛᱮ ᱠᱚ, ᱟᱵᱚ ᱥᱟᱱᱟᱢ ᱦᱚᱲ ᱜᱮᱵᱚᱱ ᱵᱟᱲᱟᱭᱟ ᱥᱟᱢᱤ ᱵᱤᱵᱮᱠᱟᱱᱚᱱᱫᱚ ᱢᱟᱛᱨᱚ 39 ᱵᱚᱪᱷᱚᱨ ᱱᱚᱣᱟ ᱫᱷᱟᱹᱨᱛᱤ ᱯᱩᱨᱤ ᱨᱮ ᱛᱟᱦᱮᱸ ᱞᱮᱱᱟ᱾ ᱢᱮᱱᱠᱷᱟᱱ ᱩᱱᱤᱭᱟᱜ ᱡᱟᱦᱟᱸ ᱠᱟᱹᱢᱤ, ᱩᱱᱤᱭᱟᱜ ᱡᱟᱦᱟᱸ ᱫᱤᱥᱚᱢ ᱯᱨᱚᱛᱤ ᱫᱟᱭᱵᱚᱫᱽᱫᱷᱚᱛᱟ, ᱩᱱᱤᱭᱟᱜ ᱡᱟᱦᱟᱸ ᱱᱚᱣᱟ ᱵᱷᱟᱨᱚᱛ ᱵᱚᱨᱥᱚᱨ ᱯᱨᱚᱛᱤ ᱢᱤᱫᱴᱟᱝ ᱫᱟᱭᱤᱛᱛᱚᱥᱤᱞ ᱥᱮ ᱟᱡᱟᱜ ᱪᱤᱱᱛᱟᱹ ᱫᱷᱟᱨᱟ ᱫᱤᱥᱚᱢ ᱫᱩᱱᱤᱭᱟᱹ ᱛᱟᱞᱟᱨᱮ ᱯᱟᱥᱱᱟᱣ ᱞᱮᱜᱼᱟ᱾ ᱚᱱᱟ ᱠᱷᱟᱹᱛᱤᱨ ᱟᱹᱰᱤ ᱜᱟᱱ, ᱟᱹᱰᱤ ᱜᱟᱱ ᱡᱟᱭᱜᱟ ᱨᱮ ᱟᱵᱚ ᱵᱷᱟᱨᱚᱛ ᱫᱤᱥᱚᱢ ᱨᱮᱭᱟᱜ ᱧᱩᱛᱩᱢ ᱢᱟᱨᱟᱝ ᱠᱷᱚᱡ ᱢᱟᱨᱟᱝ ᱥᱮᱫ ᱨᱟᱠᱟᱵ ᱟᱠᱟᱱᱟ᱾ ᱚᱱᱠᱟᱜᱮ ᱡᱮᱢᱚᱱ ᱵᱷᱟᱨᱚᱛ ᱫᱤᱥᱚᱢ ᱨᱮᱭᱟᱜ ᱧᱩᱛᱩᱢ ᱨᱟᱠᱟᱵ ᱟᱠᱟᱱᱟ, ᱚᱱᱠᱟᱜᱮ ᱵᱟᱭᱨᱮ ᱫᱤᱥᱚᱢ ᱨᱮᱦᱚᱸ ᱥᱟᱢᱤ ᱵᱤᱵᱮᱠᱟᱱᱚᱱᱫᱚᱣᱟᱜ ᱵᱤᱪᱟᱨ ᱫᱷᱟᱨᱟ ᱟᱹᱰᱤ ᱢᱟᱨᱟᱝ ᱛᱮ ᱯᱟᱥᱱᱟᱣ ᱟᱠᱟᱱᱟ᱾ ᱜᱟᱛᱮ ᱠᱚ, ᱩᱱᱠᱩ ᱢᱟᱱᱮ ᱥᱟᱢᱤ ᱵᱤᱵᱮᱠᱟᱱᱚᱱᱫᱚᱣᱟᱜ ᱵᱤᱪᱟᱨ ᱫᱷᱟᱨᱟ ᱥᱟᱨᱟ ᱫᱩᱱᱤᱭᱟᱹ ᱫᱷᱟᱹᱨᱛᱤ ᱯᱟᱥᱱᱟᱣ ᱛᱟᱭᱚᱢ ᱦᱚᱸ ᱥᱟᱢᱤ ᱵᱤᱵᱮᱠᱟᱱᱚᱱᱫᱚᱭ ᱪᱤᱱᱛᱟᱹ ᱞᱮᱜᱼᱟ ᱡᱮ ᱱᱚᱣᱟ ᱵᱷᱟᱨᱚᱛ ᱵᱚᱨᱥᱚ ᱨᱮᱱ ᱡᱩᱵᱚᱠ ᱦᱚᱸ ᱡᱟᱛᱮ ᱟᱠᱚᱣᱟᱜ ᱠᱟᱹᱢᱤ ᱥᱮ ᱟᱠᱚᱣᱟᱜ ᱰᱮᱰᱤᱠᱮᱥᱚᱱ ᱠᱟᱛᱮᱫ ᱵᱷᱟᱹᱜᱤ ᱧᱚᱜ ᱠᱚ ᱠᱟᱹᱢᱤ ᱢᱟ, ᱚᱱᱠᱟᱱ ᱡᱩᱵᱚᱠ ᱜᱮ ᱞᱟᱹᱭ, ᱢᱟᱱᱮ ᱛᱮᱭᱟᱨ ᱨᱮᱭᱟᱜ ᱠᱟᱛᱷᱟᱭ ᱞᱟᱹᱭ ᱞᱮᱜᱼᱟ᱾ ᱜᱟᱛᱮ ᱠᱚ, ᱟᱵᱚᱨᱮᱱ ᱡᱩᱵᱚ ᱥᱚᱢᱟᱡᱽ ᱱᱤᱛᱚᱜ ᱢᱤᱫᱴᱟᱝ ᱫᱤᱥᱚᱢ ᱨᱮᱱ ᱵᱷᱚᱵᱤᱥᱥᱚᱛ ᱠᱟᱱᱟ ᱠᱚ, ᱢᱮᱱᱠᱷᱟᱱ ᱱᱤᱛᱚᱜ ᱡᱩᱵᱚ ᱥᱚᱢᱟᱡᱽ ᱟᱵᱚᱨᱮᱱ ᱪᱮᱫ ᱠᱚ ᱪᱤᱠᱟᱹᱭᱮᱜᱼᱟ? ᱥᱟᱢᱤ ᱵᱤᱵᱮᱠᱟᱱᱚᱱᱫᱚ ᱡᱩᱫᱤ ᱵᱟᱧᱪᱟᱣ ᱛᱟᱦᱮᱸ ᱠᱚᱜᱼᱟ, ᱛᱤᱱᱟᱹᱜ ᱫᱩᱠᱮ ᱵᱩᱡᱷᱟᱹᱣ ᱠᱮᱭᱟ᱾ ᱟᱵᱚᱨᱮᱱ ᱥᱟᱱᱛᱟᱲ ᱥᱚᱢᱟᱡᱽ ᱨᱮᱱ ᱡᱩᱵᱚᱠ ᱱᱤᱛᱚᱜ ᱢᱟᱱᱮ ᱛᱤᱱᱟᱹᱜ ᱢᱟᱱᱮ ᱞᱟᱛᱟᱨ ᱥᱮᱫ ᱠᱚ ᱪᱟᱞᱟᱜ ᱠᱟᱱᱟ᱾ ᱥᱟᱢᱤ ᱵᱤᱵᱮᱠᱟᱱᱚᱱᱫᱚᱣᱟᱜ ᱢᱤᱫᱴᱟᱝ ᱵᱟᱹᱱᱤ ᱛᱟᱦᱮᱸ ᱠᱟᱱᱟ ᱜᱟᱛᱮ ᱠᱚ, ᱚᱱᱟ ᱵᱟᱹᱱᱤ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱚᱱᱟ ᱵᱟᱹᱱᱤ ᱨᱮ ᱱᱩᱭᱮ ᱱᱚᱣᱟ ᱠᱟᱛᱷᱟᱭ ᱞᱟᱹᱭ ᱞᱮᱜᱼᱟ, "জাগো এবং লক্ষ্য অর্জন না হওয়া পর্যন্ত থেমে থেকো না।" ᱜᱟᱛᱮ ᱠᱚ, ᱱᱚᱣᱟ ᱵᱟᱹᱱᱤ ᱛᱟᱞᱟ ᱛᱮᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱩᱱᱤᱭᱟᱜ ᱵᱤᱪᱟᱨ ᱫᱷᱟᱨᱟ ᱛᱤᱱᱟᱹᱜ ᱛᱚᱨᱩᱱ ᱡᱩᱵᱚᱠ ᱪᱮᱛᱟᱱ ᱨᱮ ᱟᱡᱟᱜ ᱟᱥᱟ ᱛᱟᱦᱮᱸ ᱠᱟᱱᱟ᱾ ᱚᱱᱠᱟᱜᱮ ᱟᱨᱦᱚᱸ ᱢᱤᱫᱴᱟᱝ ᱵᱟᱹᱱᱤ ᱨᱮ ᱞᱟᱹᱭ ᱞᱮᱜᱼᱟᱭ ᱡᱮ ᱟᱢᱟᱫᱮᱨ ᱡᱚᱫᱤ ᱦᱟᱡᱟᱨ ᱦᱟᱡᱟᱨ ᱡᱩᱵᱚᱠ ᱡᱩᱵᱚᱛᱤ ᱥᱚᱛ, ᱥᱚᱠᱛᱤᱥᱟᱞᱤ ᱮᱵᱚᱝ ᱩদ্যমী করে তুলতে পারি, তাহলে তবে ভারত আবার গৌরব ফিরে আসবে। ᱜᱟᱛᱮ ᱠᱚ, ᱱᱚᱣᱟ ᱠᱟᱛᱷᱟ ᱛᱟᱞᱟᱨᱮ ᱟᱵᱚ ᱥᱟᱱᱟᱢ ᱦᱚᱲ ᱜᱮᱵᱚᱱ ᱵᱩᱡᱷᱟᱹᱣᱮᱜᱼᱟ ᱡᱮ ᱥᱟᱢᱤ ᱵᱤᱵᱮᱠᱟᱱᱚᱱᱫᱚ ᱢᱟᱱᱮ ᱵᱷᱟᱨᱚᱛ ᱛᱤᱱᱟᱹᱜ ᱮ ᱠᱩᱥᱤᱭᱟᱜ ᱛᱟᱦᱮᱸᱫ ᱥᱮ ᱵᱷᱟᱨᱚᱛ ᱪᱮᱛᱟᱱ ᱨᱮ ᱛᱤᱱᱟᱹᱜ ᱥᱨᱚᱫᱷᱟ ᱛᱟᱦᱮᱸ ᱠᱟᱱ ᱛᱟᱭᱟ᱾ ᱛᱚ ᱚᱱᱠᱟᱱᱟᱜ ᱵᱤᱥᱚᱭ ᱪᱮᱛᱟᱱ ᱨᱮᱜᱮ ᱛᱮᱦᱮᱧ ᱫᱚ ᱡᱩᱵᱚᱠ ᱫᱤᱵᱚᱥ ᱞᱟᱹᱜᱤᱫ ᱟᱵᱚ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱡᱟᱛᱮ ᱥᱟᱢᱤ ᱵᱤᱵᱮᱠᱟᱱᱚᱱᱫᱚᱣᱟᱜ ᱵᱤᱪᱟᱨ ᱫᱷᱟᱨᱟ ᱥᱮ ᱟᱭᱰᱤᱭᱳᱞᱚᱡᱤ ᱠᱟᱛᱮᱫ ᱟᱠᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱥᱮᱫ ᱠᱚ ᱞᱟᱦᱟ ᱤᱫᱤ ᱢᱟ, ᱚᱱᱟ ᱪᱮᱛᱟᱱ ᱨᱮᱜᱮ ᱴᱚᱯᱤᱠ ᱦᱩᱭᱩᱜᱼᱟ᱾ ᱛᱚᱵᱮ ᱱᱚᱣᱟ ᱴᱚᱯᱤᱠ ᱡᱟᱦᱟᱸᱭ ᱠᱚᱯᱮ ᱧᱮᱞᱮᱜᱼᱟ, ᱯᱨᱚᱛᱷᱚᱢ ᱛᱚ ᱱᱚᱣᱟ ᱟᱞᱮ ᱞᱮ ᱞᱟᱹᱭᱮᱜᱼᱟ, ᱱᱚᱣᱟ ᱤᱭᱩᱴᱩᱵᱽ ᱪᱮᱱᱮᱞ, ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱨᱮᱫᱚ ᱱᱚᱝᱠᱟᱱᱟᱜ ᱜᱮ ᱯᱚᱡᱮᱴᱤᱵᱷ ᱠᱚᱱᱴᱮᱱᱴ ᱦᱤᱡᱩᱜᱼᱟ, ᱡᱟᱦᱟᱸ ᱠᱚᱱᱴᱮᱱᱴ ᱛᱟᱞᱟᱛᱮ ᱟᱵᱚᱣᱟᱜ ᱡᱤᱭᱚᱱ ᱰᱟᱦᱟᱨ ᱛᱟᱲᱟᱢ ᱥᱚᱦᱚᱡᱚᱜ ᱛᱟᱵᱚᱱᱟ, ᱥᱟᱶᱛᱮ ᱟᱵᱚ ᱥᱟᱱᱛᱟᱲ ᱠᱚᱢᱤᱭᱩᱱᱤᱴᱤ ᱨᱤᱱ ᱱᱮᱜᱮᱴᱤᱵᱷᱤᱴᱤ ᱡᱟᱦᱟᱸᱭ ᱦᱚᱲ ᱢᱮᱱᱟᱜ ᱠᱚᱣᱟ, ᱩᱱᱠᱩ ᱡᱟᱛᱮ ᱯᱚᱡᱮᱴᱤᱵᱷᱤᱴᱤ ᱠᱟᱛᱮ ᱟᱠᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱢᱟᱲᱟᱝ ᱥᱮᱫ ᱠᱚ ᱞᱟᱦᱟ ᱤᱫᱤ ᱢᱟ, ᱚᱱᱟ ᱨᱮᱭᱟᱜ ᱜᱮ ᱦᱩᱰᱤᱧ ᱢᱟᱪᱷᱟ ᱢᱤᱫᱴᱟᱝ ᱯᱨᱚᱪᱮᱥᱴᱟ᱾ ᱜᱟᱛᱮ ᱠᱚ, ᱟᱵᱚ ᱥᱟᱱᱟᱢ ᱦᱚᱲ ᱜᱮᱵᱚᱱ ᱵᱟᱲᱟᱭᱟ, ᱢᱤᱫᱴᱟᱝ ᱫᱤᱥᱚᱢ ᱥᱮ ᱢᱤᱫᱴᱟᱝ ᱯᱚᱨᱤᱵᱟᱨ ᱥᱮ ᱢᱤᱫᱴᱟᱝ ᱡᱟᱹᱛᱤ ᱨᱮᱭᱟᱜ ᱥᱚᱵ ᱛᱷᱮᱠᱮ ᱯᱟᱣᱟᱨᱯᱷᱩᱞ, ᱢᱟᱱᱮ, ᱡᱩᱫᱤ ᱠᱚᱢᱯᱳᱱᱮᱱᱴ ᱵᱚᱱ ᱧᱮᱞᱟ, ᱩᱱᱠᱩ ᱫᱚᱠᱚ, ᱜᱟᱛᱮ ᱠᱚ, ᱦᱩᱭᱩᱜ ᱠᱟᱱᱟ ᱛᱚᱨᱩᱱ ᱡᱩᱵᱚᱠ᱾ ᱠᱟᱨᱚᱱ ᱡᱟᱦᱟᱸ ᱫᱤᱥᱚᱢ ᱨᱤᱱ ᱛᱚᱨᱩᱱ ᱡᱩᱵᱚᱠ ᱡᱩᱫᱤ ᱮᱠᱴᱤᱵᱷ ᱠᱚ ᱛᱟᱦᱮᱱᱟ, ᱛᱟᱦᱞᱮ ᱚᱱᱟ ᱫᱤᱥᱚᱢ ᱥᱮ ᱚᱱᱟ ᱠᱚᱢᱤᱭᱩᱱᱤᱴᱤ ᱫᱚ ᱟᱹᱰᱤᱴᱟᱜ ᱜᱮ ᱞᱟᱦᱟᱜᱼᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱚᱱᱠᱟ ᱜᱮ ᱜᱟᱛᱮ ᱠᱚ, ᱟᱵᱚ ᱞᱮᱠᱟᱱᱤᱡ ᱜᱮ ᱢᱤᱫᱴᱟᱝ ᱢᱟᱹᱱᱢᱤ ᱛᱮᱦᱮᱧ ᱠᱷᱚᱡ 162 ᱵᱚᱪᱷᱚᱨ ᱢᱟᱲᱟᱝ ᱨᱮ ᱠᱚᱞᱠᱟᱛᱟ, ᱩᱛᱛᱚᱨ ᱠᱚᱞᱠᱟᱛᱟ ᱨᱮᱭᱟᱜ ᱢᱤᱫᱴᱟᱝ ᱦᱩᱰᱤᱧ ᱧᱚᱜ ᱟᱛᱳ ᱨᱮ ᱡᱟᱱᱟᱢ ᱞᱮᱱᱟ ᱱᱚᱨᱮᱱᱫᱨᱚᱱᱟᱛᱷ ᱫᱚᱛᱛᱚ᱾ ᱛᱮᱦᱮᱧᱟᱜ ᱫᱤᱱ ᱨᱮᱜᱮ 12 ᱡᱟᱱᱩᱣᱟᱨᱤ 1863 ᱥᱟᱞ ᱨᱮ ᱛᱚ ᱥᱤᱢᱞᱟᱯᱟᱞ ᱵᱚᱞᱮ ᱢᱤᱫᱴᱮᱱ ᱡᱟᱭᱜᱟ ᱨᱮ ᱥᱮ ᱥᱤᱢᱞᱟ ᱜᱨᱟᱢ ᱨᱮ ᱩᱱᱤ ᱡᱟᱱᱟᱢ ᱞᱮᱱᱟ᱾ ᱡᱟᱱᱟᱢ ᱠᱟᱛᱮᱫ ᱜᱟᱛᱮ ᱠᱚ, ᱟᱵᱚ ᱞᱮᱠᱟᱜᱮ ᱩᱱᱤ ᱦᱚᱸ ᱠᱷᱮᱞᱟ ᱫᱷᱩᱞᱟᱹ ᱠᱟᱛᱮᱫ ᱥᱮ ᱱᱚᱝᱠᱟ ᱜᱮ ᱡᱤᱵᱚᱱ ᱠᱟᱛᱮᱫ ᱩᱱᱤ ᱦᱟᱨᱟ ᱞᱮᱱᱟ᱾ ᱛᱚ ᱜᱟᱛᱮ ᱠᱚ, ᱩᱱᱤ ᱱᱚᱨᱢᱟᱞ ᱜᱮ ᱛᱟᱦᱮᱸ ᱞᱮᱱᱟ, ᱠᱤᱱᱛᱩ ᱜᱤᱫᱽᱨᱟᱹ ᱢᱮᱱᱠᱷᱟᱡ ᱠᱷᱩᱵ ᱵᱩᱫᱽᱫᱷᱤᱢᱟᱱᱮ ᱛᱟᱦᱮᱸ ᱠᱟᱱᱟ᱾ ᱚᱱᱠᱟ ᱚᱱᱠᱟᱛᱮ ᱜᱟᱛᱮ ᱠᱚ, ᱟᱡ ᱵᱟᱵᱟᱣᱟᱜ ᱧᱩᱛᱩᱢ ᱵᱤᱥᱥᱚᱱᱟᱛᱷ ᱫᱚᱛᱛᱚ᱾ ᱛᱚ ᱟᱵᱚ ᱞᱮᱠᱟᱜᱮ ᱡᱚᱠᱷᱚᱱ ᱛᱚᱨᱩᱱ ᱡᱩᱵᱚᱠ ᱮ ᱛᱟᱦᱮᱸ ᱞᱮᱱᱟ, ᱠᱚᱞᱠᱟᱛᱟ ᱨᱮᱭᱟᱜ ᱥᱠᱚᱴᱤᱥ ᱪᱟᱨᱪ ᱠᱚᱞᱮᱡᱽ ᱠᱷᱚᱡ ᱵᱤᱮ ᱯᱟᱥ ᱠᱟᱛᱮᱫ ᱜᱟᱛᱮ ᱠᱚ, ᱫᱚᱨᱥᱚᱱ, ᱯᱷᱤᱞᱳᱡᱚᱯᱷᱤ, ᱞᱚᱡᱤᱠ, ᱛᱟᱨᱯᱚᱨᱮ ᱟᱨᱦᱚᱸ ᱟᱭᱢᱟ ᱛᱮᱱᱟᱜ ᱥᱟᱵᱡᱮᱠᱴ ᱪᱮᱛᱟᱱ ᱨᱮ ᱟᱵᱚ ᱞᱮᱠᱟᱜᱮᱭ ᱯᱟᱲᱦᱟᱣ ᱞᱮᱱᱟ᱾ ᱢᱮᱱᱠᱷᱟᱡ ᱜᱟᱛᱮ ᱠᱚ, ᱩᱱᱤ ᱟᱡᱟᱜ ᱩᱫᱽᱫᱚᱢ ᱟᱨ ᱤᱪᱪᱷᱟ ᱥᱚᱠᱛᱤ ᱛᱟᱞᱟᱛᱮ ᱮᱢᱚᱱ ᱠᱤᱪᱷᱩᱭ ᱠᱚᱨᱟᱣ ᱦᱚᱴᱚ ᱟᱠᱟᱫᱼᱟ, ᱡᱟᱦᱟᱸ ᱫᱚ ᱟᱵᱚ ᱩᱱᱤ ᱴᱷᱮᱡ ᱠᱷᱚᱡ ᱤᱱᱥᱯᱟᱭᱨᱮᱥᱚᱱ ᱵᱚᱱ ᱦᱟᱛᱟᱣ ᱫᱟᱲᱮᱭᱟᱜᱼᱟ, ᱥᱟᱶᱛᱮ ᱟᱵᱚᱣᱟᱜ ᱵᱤᱪᱟᱨ ᱫᱷᱟᱨᱟ, ᱟᱵᱚ ᱠᱷᱩᱞᱟᱹ ᱵᱤᱪᱟᱨ ᱫᱷᱟᱨᱟᱛᱮ ᱟᱵᱚ ᱥᱟᱢᱟᱝ ᱥᱮᱫ ᱵᱚᱱ ᱞᱟᱦᱟ ᱫᱟᱲᱮᱭᱟᱜᱼᱟ᱾ ᱡᱩᱫᱤ ᱟᱵᱚ ᱠᱷᱩᱞᱟᱹ ᱵᱤᱪᱟᱨ ᱫᱷᱟᱨᱟ ᱵᱟᱵᱚᱱ ᱪᱤᱱᱛᱟᱹ ᱫᱟᱲᱮᱭᱟᱜᱼᱟ, ᱛᱟᱦᱞᱮ ᱟᱵᱚ ᱫᱚ ᱱᱚᱨᱢᱟᱞ ᱥᱟᱫᱷᱟᱨᱚᱱ ᱢᱟᱹᱱᱢᱤ ᱞᱮᱠᱟᱜᱮ ᱟᱵᱚ ᱵᱚᱱ ᱛᱟᱦᱮᱱᱟ᱾ ᱚᱱᱠᱟᱜᱮ 1881 ᱥᱟᱞ ᱨᱮ ᱜᱟᱛᱮ ᱠᱚ, ᱩᱱᱤ ᱫᱚ ᱨᱟᱢᱠᱨᱤᱥᱱᱚ ᱧᱩᱛᱩᱢᱟᱱ ᱢᱤᱫᱴᱟᱝ ᱥᱟᱫᱷᱩ ᱥᱟᱞᱟᱜ ᱮ ᱧᱟᱯᱟᱢ ᱮᱱᱟ᱾ ᱥᱟᱫᱷᱩ ᱥᱟᱞᱟᱜ ᱧᱟᱯᱟᱢ ᱛᱟᱭᱚᱢ ᱩᱱᱤᱭᱟᱜ ᱡᱤᱵᱚᱱ ᱨᱮᱭᱟᱜ ᱢᱳᱲ ᱜᱷᱩᱨᱟᱹᱣ ᱮᱱ ᱛᱟᱭᱟ᱾ ᱟᱫᱽᱫᱷᱟᱛᱢᱤᱠ ᱡᱟᱦᱟᱸ ᱵᱚᱱ ᱞᱟᱹᱭᱟ, ᱟᱵᱚ ᱥᱟᱱᱛᱟᱲ ᱥᱚᱢᱟᱡᱽ ᱨᱮᱱ ᱡᱷᱚᱛᱚ ᱦᱚᱲ ᱜᱮᱵᱚᱱ ᱵᱟᱲᱟᱭᱟ ᱡᱮ ᱟᱵᱚᱨᱮᱱ ᱵᱚᱸᱜᱟ ᱵᱩᱨᱩ ᱫᱚ ᱟᱹᱰᱤ ᱡᱳᱨ ᱠᱚ ᱠᱮᱴᱮᱡᱼᱟ᱾ ᱚᱱᱟ ᱠᱷᱟᱹᱛᱤᱨ ᱢᱤᱫᱴᱟᱝ ᱢᱟᱱᱮ ᱦᱤᱭᱩᱢᱮᱱ ᱵᱤᱝ ᱥᱮ ᱦᱤᱭᱩᱢᱮᱱ ᱠᱳᱣᱟᱞᱤᱴᱤ ᱦᱚᱛᱮ ᱜᱮᱞᱮ ᱡᱮᱢᱚᱱ ᱢᱤᱫᱴᱟᱝ ᱩᱛᱩ ᱨᱮ ᱡᱩᱫᱤ ᱵᱩᱞᱩᱝ, ᱢᱟᱹᱨᱤᱪ ᱛᱷᱮᱠᱮ ᱥᱩᱨᱩ ᱠᱚᱨᱮ ᱡᱷᱚᱛᱚ ᱠᱤᱪᱷᱩ ᱜᱮ ᱫᱚᱨᱠᱟᱨᱚᱜᱼᱟ, ᱚᱱᱠᱟᱜᱮ ᱢᱤᱫᱴᱟᱝ ᱢᱟᱹᱱᱢᱤᱭᱟᱜ ᱡᱤᱵᱚᱱ ᱨᱮᱦᱚᱸ ᱡᱷᱚᱛᱚ ᱠᱤᱪᱷᱩ ᱜᱮ ᱛᱟᱦᱮᱸ ᱫᱚᱨᱠᱟᱨ᱾ ᱡᱮᱢᱚᱱ ᱟᱢᱟᱜ ᱱᱚᱞᱮᱡᱽ ᱛᱟᱦᱮᱸ ᱫᱚᱨᱠᱟᱨ, ᱛᱟᱨᱯᱚᱨᱮ ᱵᱷᱟᱞᱚᱵᱟᱥᱟ, ᱫᱚᱭᱟ, ᱜᱷᱨᱤᱱᱟ, ᱥᱯᱤᱨᱤᱪᱩᱭᱟᱞ, ᱥᱟᱢᱟᱡᱤᱠ, ᱯᱨᱟᱠᱷᱚᱵᱤᱠ, ᱡᱷᱚᱛᱚ ᱨᱮᱭᱟᱜ ᱢᱤᱫᱴᱟᱝ ᱠᱚᱢᱯᱮᱠᱴ ᱤᱭᱟᱹ ᱠᱟᱱᱟ ᱚᱱᱟ ᱫᱚ, ᱟᱵᱚᱣᱟᱜ ᱦᱤᱭᱩᱢᱮᱱ ᱤᱭᱟᱹ᱾ ᱚᱱᱠᱟᱜᱮ 1881 ᱥᱟᱞ ᱨᱮ ᱨᱟᱢᱠᱨᱤᱥᱱᱚ ᱥᱟᱞᱟᱜ ᱢᱤᱴ ᱯᱚᱨᱮ ᱜᱟᱛᱮ ᱠᱚ, ᱩᱱᱤ ᱫᱚ ᱟᱫᱽᱫᱷᱟᱛᱢᱤᱠ ᱡᱚᱜᱚᱛ ᱨᱮ ᱪᱟᱞᱟᱣ ᱮᱱᱟᱭ᱾ ᱜᱟᱛᱮ ᱠᱚ, ᱟᱫᱽᱫᱷᱟᱛᱢᱤᱠ ᱡᱚᱜᱚᱛ ᱨᱮ ᱪᱟᱞᱟᱣ ᱛᱟᱭᱚᱢ ᱩᱱᱤ ᱵᱷᱟᱨᱚᱛ ᱫᱤᱥᱚᱢ ᱞᱟᱹᱜᱤᱫ ᱪᱮᱫ ᱵᱟᱝ ᱮ ᱪᱤᱠᱟᱹ ᱞᱮᱜᱼᱟ, ᱚᱱᱟ ᱫᱚ ᱥᱟᱱᱟᱢ ᱦᱚᱲ ᱜᱮᱵᱚᱱ ᱵᱟᱲᱟᱭᱟ᱾ ᱛᱚ ᱚᱱᱟ ᱠᱚ ᱵᱤᱥᱚᱭ ᱫᱚ ᱟᱞᱮ ᱫᱚ ᱵᱟᱞᱮ ᱞᱟᱹᱭᱮᱜᱼᱟ᱾ ᱛᱚ ᱚᱱᱟ ᱵᱤᱥᱚᱭ ᱞᱟᱹᱭ ᱞᱮᱠᱷᱟᱡ ᱟᱹᱰᱤ ᱜᱷᱟᱹᱲᱤᱡ ᱢᱤᱫᱴᱟᱝ ᱴᱚᱯᱤᱠ ᱟᱹᱰᱤ ᱡᱷᱟᱹᱞ ᱪᱟᱞᱟᱜᱼᱟ᱾ ᱟᱹᱰᱤ ᱡᱷᱟᱹᱞ ᱪᱟᱞᱟᱣ ᱞᱮᱱᱠᱷᱟᱡ ᱫᱚ ᱟᱯᱮ ᱥᱟᱱᱟᱢ ᱦᱚᱲᱟᱜ ᱦᱚᱭᱛᱳ ᱵᱳᱨᱤᱝ ᱦᱩᱭ ᱫᱟᱲᱮᱭᱟᱜᱼᱟ᱾ ᱚᱱᱟ ᱠᱷᱟᱹᱛᱤᱨ ᱥᱯᱮᱥᱤᱯᱷᱤᱠ ᱛᱮ ᱡᱩᱫᱤ ᱞᱟᱹᱭ ᱜᱟᱱᱚᱜᱼᱟ ᱜᱟᱛᱮ ᱠᱚ, ᱟᱫᱽᱫᱷᱟᱛᱢᱤᱠ 1881 ᱥᱟᱞ ᱨᱮ ᱨᱟᱢᱠᱨᱤᱥᱱᱚ ᱥᱟᱞᱟᱜ ᱧᱟᱯᱟᱢ ᱛᱟᱭᱚᱢ ᱩᱱᱤ ᱰᱤᱥᱟᱭᱤᱰ ᱠᱮᱜᱼᱟᱭ ᱡᱮ ᱤᱧ ᱫᱚ ᱥᱟᱹᱫᱷᱩᱜ ᱟᱹᱧ᱾ ᱥᱟᱹᱫᱷᱩ ᱠᱟᱛᱮᱫ ᱜᱟᱛᱮ ᱠᱚ, ᱩᱱᱤ ᱥᱟᱨᱟ ᱵᱷᱟᱨᱚᱛ ᱫᱤᱥᱚᱢ ᱡᱟᱸᱜᱟ ᱛᱮ ᱫᱟᱬᱟ ᱠᱟᱛᱮ ᱧᱮᱞ ᱞᱮᱜᱼᱟ ᱵᱷᱟᱨᱚᱛ ᱫᱤᱥᱚᱢ ᱨᱮᱱ ᱦᱚᱲ ᱱᱤᱛᱚᱜ ᱪᱮᱫᱠᱟ ᱚᱵᱚᱥᱛᱷᱟ ᱨᱮ ᱢᱮᱱᱟᱜ ᱠᱚᱣᱟ᱾ ᱮᱵᱟᱨ ᱚᱱᱟ ᱤᱭᱟᱹ ᱛᱟᱭᱚᱢ 1891 ᱥᱟᱞ ᱨᱮ ᱜᱟᱛᱮ ᱠᱚ, ᱟᱢᱮᱨᱤᱠᱟ ᱨᱮᱭᱟᱜ ᱫᱷᱚᱨᱢᱚ ᱢᱚᱦᱟᱥᱚᱢᱢᱮᱞᱚᱱ ᱨᱮ ᱩᱱᱤ ᱫᱟᱣ ᱮ ᱦᱟᱛᱟᱣ ᱞᱮᱜᱼᱟ, ᱥᱮ ᱵᱷᱟᱨᱚᱛ ᱠᱷᱚᱱ ᱨᱤᱯᱨᱮᱡᱮᱱᱴᱮᱴᱤᱵᱷ ᱦᱤᱥᱟᱹᱵ ᱛᱮ ᱩᱱᱤ ᱠᱚ ᱤᱫᱤ ᱞᱮᱫᱮᱭᱟ᱾ ᱤᱫᱤ ᱛᱟᱭᱚᱢ ᱩᱱᱤ ᱚᱸᱰᱮ ᱡᱟᱦᱟᱸ ᱟᱡᱟᱜ ᱥᱯᱤᱪ, ᱚᱱᱟ ᱥᱯᱤᱪ ᱫᱚ ᱱᱤᱛᱚᱜ ᱦᱚᱸ ᱟᱹᱰᱤ ᱯᱷᱮᱢᱟᱥ ᱜᱮᱭᱟ ᱜᱟᱛᱮ ᱠᱚ, ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱥᱮᱱ ᱠᱟᱛᱮ ᱱᱤᱭᱟᱹ ᱢᱟᱲᱟᱝ ᱨᱮ ᱡᱮ ᱥᱟᱢᱤ ᱵᱤᱵᱮᱠᱟᱱᱚᱱᱫᱚ ᱢᱟᱲᱟᱝ ᱨᱮ ᱱᱚᱝᱠᱟᱱ ᱫᱷᱟᱨᱢᱤᱠ ᱜᱩᱨᱩ ᱥᱮ ᱥᱮᱠᱩᱞᱟᱨᱤᱡᱚᱢ ᱦᱚᱲ ᱫᱚ ᱟᱫᱚ ᱛᱤᱥᱚᱜ ᱦᱚᱸ ᱵᱟᱠᱚ ᱧᱮᱞ ᱞᱮᱜᱼᱟ ᱱᱚᱣᱟ ᱫᱩᱱᱤᱭᱟᱹ᱾ ᱩᱱᱤ ᱥᱴᱮᱡᱽ ᱨᱮ ᱫᱮᱡ ᱠᱟᱛᱮᱫ ᱡᱷᱚᱛᱚ ᱠᱷᱚᱡ ᱢᱟᱲᱟᱝ ᱨᱮ ᱡᱟᱦᱟᱸ ᱢᱤᱫᱴᱟᱝ ᱠᱟᱛᱷᱟᱭ ᱞᱟᱹᱭ ᱞᱮᱜᱼᱟ, ᱚᱱᱟ ᱠᱟᱛᱷᱟ ᱟᱸᱡᱚᱢ ᱠᱟᱛᱮᱫ ᱟᱢᱮᱨᱤᱠᱟ ᱨᱮᱱ ᱦᱚᱲ ᱪᱮᱫᱟᱜ ᱥᱟᱨᱟ ᱫᱩᱱᱤᱭᱟᱹ ᱨᱮᱱ ᱦᱚᱲ 2 ᱢᱤᱱᱤᱴ ᱠᱚ ᱛᱷᱟᱭᱚ ᱞᱮᱜᱼᱟ᱾ ᱩᱱᱤ ᱫᱚᱭ ᱞᱟᱹᱭ ᱞᱮᱜᱼᱟ ᱜᱟᱛᱮ ᱠᱚ, "Sisters and Brothers of America"᱾ ᱜᱟᱛᱮ ᱠᱚ, ᱱᱚᱣᱟ ᱠᱟᱛᱷᱟ ᱢᱚᱫᱽᱫᱷᱮ ᱨᱮ ᱟᱹᱰᱤ ᱟᱹᱰᱤ ᱛᱟᱛᱯᱚᱨᱡᱚ ᱥᱮ ᱟᱹᱰᱤ ᱤᱱᱟᱨ ᱢᱤᱱᱤᱝ ᱢᱮᱱᱟᱜᱼᱟ᱾ ᱚᱱᱟ ᱫᱚ ᱡᱟᱦᱟᱸᱭ ᱥᱯᱤᱨᱤᱪᱩᱣᱟᱞ ᱦᱚᱲ ᱩᱱᱠᱩ ᱠᱚ ᱵᱩᱡᱷᱟᱹᱣ ᱞᱮᱫ ᱠᱷᱟᱹᱛᱤᱨ 2 ᱢᱤᱱᱤᱴ ᱞᱮᱠᱟ ᱠᱚ ᱛᱷᱟᱭᱚ ᱞᱮᱜᱼᱟ᱾ ᱜᱟᱛᱮ ᱠᱚ, ᱱᱚᱣᱟ ᱫᱩᱱᱤᱭᱟᱹ ᱨᱤᱱ ᱥᱟᱱᱟᱢ ᱦᱚᱲ ᱜᱮ ᱩᱱᱤ ᱫᱚ ᱟᱡ ᱨᱮᱱ ᱥᱤᱥᱴᱟᱨ ᱮᱱᱰ ᱵᱨᱟᱫᱟᱨ ᱞᱮᱠᱟᱭ ᱥᱚᱢᱵᱚᱨᱫᱷᱚᱱᱟ ᱠᱮᱫ ᱠᱚᱣᱟ᱾ ᱟᱵᱚ ᱱᱚᱣᱟ ᱠᱟᱛᱷᱟ ᱛᱟᱞᱟ ᱛᱮᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱥᱟᱢᱤ ᱵᱤᱵᱮᱠᱟᱱᱚᱱᱫᱚᱣᱟᱜ ᱵᱤᱪᱟᱨ ᱫᱷᱟᱨᱟ ᱛᱤᱱᱟᱹᱜ ᱰᱤᱯᱞᱤ ᱛᱟᱦᱮᱸ ᱠᱟᱱᱟ᱾ ᱢᱮᱱᱠᱷᱟᱡ ᱜᱟᱛᱮ ᱠᱚ, ᱤᱱᱟᱹ ᱛᱟᱭᱚᱢ ᱩᱱᱤ ᱵᱷᱟᱨᱚᱛ ᱫᱤᱥᱚᱢ ᱞᱟᱹᱜᱤᱫ ᱟᱭᱢᱟ ᱠᱤᱪᱷᱩᱭ ᱠᱚᱨᱟᱣ ᱠᱮᱜᱼᱟ, ᱟᱭᱢᱟ ᱠᱤᱪᱷᱩ ᱩᱱᱤ, ᱟᱹᱰᱤ ᱠᱤᱪᱷᱩ ᱵᱷᱟᱨᱚᱛ ᱵᱚᱨᱥᱚ ᱨᱮᱭᱟᱜ, ᱢᱟᱱᱮ, ᱱᱟᱨᱤ ᱥᱤᱠᱠᱷᱟ ᱛᱷᱮᱠᱮ ᱥᱩᱨᱩ ᱠᱚᱨᱮ ᱡᱩᱵᱚ ᱥᱚᱢᱟᱡᱽ, ᱵᱤᱥᱮᱥ ᱠᱚᱨᱮ ᱟᱵᱚᱣᱟᱜ ᱥᱚᱯᱷᱴ ᱯᱟᱣᱟᱨ ᱦᱩᱭᱩᱜ ᱠᱟᱱᱟ ᱡᱩᱵᱚ ᱥᱚᱢᱟᱡᱽ᱾ ᱡᱩᱵᱚ ᱥᱚᱢᱟᱡᱽ ᱡᱩᱫᱤ ᱵᱟᱠᱚ ᱞᱟᱦᱟ ᱦᱤᱡᱩᱜᱼᱟ, ᱢᱤᱫᱴᱟᱝ ᱫᱤᱥᱚᱢ ᱢᱟᱲᱟᱝ ᱠᱷᱮᱛᱨᱮ ᱟᱹᱰᱤ ᱜᱟᱱ ᱜᱮ ᱯᱨᱚᱵᱞᱮᱢᱚᱜᱼᱟ᱾ ᱚᱱᱠᱟᱱᱟᱜ ᱡᱩᱵᱚ ᱥᱚᱢᱟᱡᱽ ᱱᱤᱭᱮ ᱟᱹᱰᱤ ᱜᱟᱱ ᱢᱳᱴᱤᱵᱷᱮᱥᱚᱱ ᱠᱟᱛᱷᱟᱭ ᱞᱟᱹᱭ ᱠᱟᱜᱼᱟ, ᱟᱹᱰᱤ ᱜᱟᱱ᱾ ᱚᱱᱟ ᱞᱟᱹᱭ ᱞᱮᱠᱷᱟᱡ ᱫᱚ ᱟᱹᱰᱤᱴᱟᱜ ᱜᱮ ᱥᱚᱢᱚᱭ ᱪᱟᱞᱟᱜᱼᱟ, ᱵᱷᱤᱰᱤᱭᱳ ᱦᱚᱸ ᱟᱹᱰᱤ ᱢᱟᱨᱟᱝᱚᱜᱼᱟ᱾ ᱛᱚ ᱚᱱᱟ ᱠᱷᱟᱹᱛᱤᱨ ᱟᱯᱮ ᱥᱟᱱᱟᱢ ᱠᱚᱴᱷᱮᱡ ᱜᱮ ᱥᱟᱢᱤ ᱵᱤᱵᱮᱠᱟᱱᱚᱱᱫᱚᱣᱟᱜ ᱱᱚᱣᱟ ᱡᱩᱵᱚ ᱫᱤᱵᱚᱥ ᱨᱮ ᱥᱟᱱᱟᱢ ᱠᱚᱜᱮ ᱢᱤᱫᱴᱟᱝ ᱯᱨᱚᱛᱤᱜᱽᱜᱟ ᱵᱚᱫᱽᱫᱷᱚᱜ ᱛᱟᱵᱚᱱ ᱯᱮ ᱡᱮ ᱩᱱᱤ ᱟᱨᱦᱚᱸ ᱢᱤᱫᱴᱟᱝ ᱠᱟᱛᱷᱟᱭ ᱞᱟᱹᱭ ᱞᱮᱜᱼᱟ ᱜᱟᱛᱮ ᱠᱚ, "ᱵᱤ ᱮᱱᱰ ᱢᱮᱠ"᱾ ᱡᱩᱫᱤ ᱟᱢ ᱱᱤᱡᱮ ᱵᱟᱢ ᱛᱮᱭᱟᱨ ᱫᱟᱲᱮᱭᱟᱜᱼᱟ, ᱮᱴᱟᱜ ᱦᱚᱲ ᱫᱚ ᱛᱤᱥᱚᱜ ᱦᱚᱸ ᱵᱟᱢ ᱵᱮᱱᱟᱣ ᱫᱟᱲᱮᱭᱟᱜᱼᱟ᱾ ᱱᱚᱣᱟ ᱠᱟᱛᱷᱟ ᱦᱚᱸ ᱟᱨᱦᱚᱸ ᱚᱱᱟ ᱟᱹᱰᱤ ᱜᱟᱱ ᱡᱟᱭᱜᱟ ᱨᱮ ᱞᱟᱹᱭ ᱞᱮᱜᱼᱟᱭ, "পবিত্র আর নিঃস্বার্থ হওয়ার চেষ্টা করো, তার মধ্যেই সমস্ত ধর্ম।" ᱢᱟᱱᱮ ᱟᱵᱚ ᱫᱷᱚᱨᱢᱚ, ᱨᱮᱸᱜᱮᱡ ᱠᱤᱥᱟᱹᱲ ᱱᱚᱣᱟ ᱨᱮᱭᱟᱜ ᱵᱷᱮᱫᱟᱵᱷᱮᱫ ᱟᱹᱰᱤ ᱡᱳᱨ ᱵᱚᱱ ᱠᱚᱨᱟᱣᱟ, ᱢᱮᱱᱠᱷᱟᱱ ᱩᱱᱤ ᱫᱚ ᱚᱱᱟ ᱵᱷᱮᱫᱟᱵᱷᱮᱫ ᱵᱟᱝ ᱠᱚᱨᱟᱣ ᱠᱟᱛᱮᱫ ᱞᱟᱹᱭ ᱞᱮᱜᱼᱟᱭ ᱡᱮ ᱱᱟᱨᱤ ᱥᱤᱠᱠᱷᱟ ᱢᱤᱫᱴᱟᱝ ᱫᱤᱥᱚᱢ ᱠᱷᱮᱛᱨᱮ ᱟᱹᱰᱤ ᱢᱟᱨᱟᱝ ᱵᱷᱩᱢᱤᱠᱟᱭ ᱯᱟᱞᱚᱱᱟ᱾ ᱚᱱᱠᱟᱱᱟᱜ ᱟᱭᱢᱟ ᱜᱚᱴᱟᱝ ᱠᱟᱛᱷᱟ ᱩᱱᱤ ᱟᱵᱚ ᱵᱷᱟᱨᱚᱛ ᱫᱤᱥᱚᱢ ᱡᱟᱛᱮ ᱵᱷᱟᱹᱜᱤᱜ ᱢᱟ, ᱚᱱᱟ ᱠᱷᱟᱹᱛᱤᱨᱮ ᱞᱟᱹᱭ ᱞᱮᱜᱼᱟ᱾ ᱩᱱᱤ ᱱᱚᱣᱟ ᱠᱟᱛᱷᱟ ᱦᱚᱸᱭ ᱞᱟᱹᱭ ᱞᱮᱜᱼᱟ ᱡᱮ 5000 পুরুষের দ্বারা ভারতবর্ষকে স্বাধীন করতে 500 বছর লাগতে পারে, কিন্তু 500 মহিলার দ্বারা তা কয়েক মাসের মধ্যেই সম্ভব। ᱜᱟᱛᱮ ᱠᱚ, ᱱᱚᱣᱟ ᱰᱤᱯ ᱛᱷᱤᱝᱠᱤᱝ ᱛᱮᱜᱮ ᱟᱵᱚ ᱥᱟᱱᱟᱢ ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱩᱱᱤᱭᱟᱜ ᱪᱤᱱᱛᱟᱹ ᱵᱷᱟᱵᱽᱱᱟ ᱥᱮ ᱵᱷᱟᱨᱚᱛ ᱫᱤᱥᱚᱢ ᱯᱨᱚᱛᱤ ᱛᱤᱱᱟᱹᱜ ᱫᱟᱭᱵᱚᱫᱽᱫᱷᱚᱛᱟ ᱛᱟᱦᱮᱸ ᱞᱮᱱ ᱛᱟᱭᱟ᱾ ᱜᱟᱛᱮ ᱠᱚ, ᱚᱱᱟ ᱛᱟᱭᱚᱢ 1997 ᱥᱟᱞ ᱨᱮ ᱩᱱᱤ ᱵᱮᱞᱩᱲ ᱢᱚᱴᱷ ᱨᱮᱭᱟᱜ ᱨᱟᱢᱠᱨᱤᱥᱱᱚ ᱢᱤᱥᱚᱱ ᱨᱮ ᱨᱟᱢᱠᱨᱤᱥᱱᱚ ᱢᱤᱥᱚᱱ ᱢᱚᱴᱷ ᱮ ᱯᱨᱚᱛᱤᱥᱴᱷᱟ ᱞᱮᱜᱼᱟ᱾ ᱱᱤᱛᱚᱜ ᱚᱱᱟ ᱨᱟᱢᱠᱨᱤᱥᱱᱚ ᱢᱚᱴᱷ ᱢᱤᱥᱚᱱ ᱥᱟᱨᱟ ᱯᱨᱤᱛᱷᱤᱵᱤᱨ ᱵᱮᱯᱤ ᱢᱤᱫᱴᱟᱝ ᱥᱮᱵᱟ, ᱛᱮᱠ, ᱥᱮᱵᱟ, ᱠᱚᱞᱞᱟᱱ, ᱢᱟᱱᱚᱵ ᱡᱟᱹᱛᱤᱨ ᱥᱟᱨᱵᱤᱠ ᱩᱱᱱᱚᱭᱚᱱ ᱵᱤᱥᱚᱭ ᱛᱮ ᱟᱹᱰᱤ ᱟᱭᱢᱟ ᱜᱚᱴᱟᱝ ᱠᱟᱹᱢᱤ ᱦᱚᱨᱟ ᱪᱟᱞᱟᱜ ᱠᱟᱱᱟ᱾ ᱚᱱᱠᱟ ᱛᱟᱞᱟᱛᱮ ᱟᱵᱚ ᱡᱩᱵᱚᱠ ᱠᱚᱴᱷᱮᱡ ᱩᱱᱤ ᱱᱚᱣᱟ ᱜᱮ ᱵᱟᱨᱛᱟᱭ ᱮᱢ ᱞᱮᱜᱼᱟ, ᱞᱟᱹᱭᱟ, ᱟᱢᱟᱜ ᱵᱷᱤᱛᱤᱨ ᱨᱮᱜᱮ ᱡᱷᱚᱛᱚ ᱠᱤᱪᱷᱩ ᱢᱮᱱᱟᱜᱼᱟ᱾ ᱡᱩᱫᱤ ᱟᱢᱮᱢ ᱫᱩᱨᱵᱚᱞᱚᱜᱼᱟ, ᱛᱟᱦᱞᱮ ᱟᱢ ᱫᱚᱢ ᱜᱚᱡ ᱮᱱᱟ᱾ ᱡᱩᱫᱤ ᱟᱢᱮᱢ ᱥᱚᱵᱚᱞᱚᱜᱼᱟ, ᱛᱟᱦᱞᱮ ᱟᱢ ᱵᱟᱧᱪᱟᱣ ᱨᱮᱭᱟᱜ ᱰᱟᱦᱟᱨᱮᱢ ᱧᱟᱢᱟ᱾ ᱱᱚᱝᱠᱟ ᱜᱮ ᱟᱭᱢᱟ ᱜᱚᱴᱟᱝ ᱥᱯᱤᱨᱤᱪᱩᱣᱟᱞ᱾ ᱢᱮᱱᱠᱷᱟᱱ ᱱᱤᱛᱚᱜ ᱫᱩᱠ ᱨᱮᱭᱟᱜ ᱠᱟᱛᱷᱟ ᱫᱚ ᱦᱩᱭᱩᱜ ᱠᱟᱱᱟ, ᱵᱷᱟᱨᱚᱛ ᱥᱚᱨᱠᱟᱨᱟᱜ ᱰᱮᱴᱟ ᱚᱱᱩᱡᱟᱭᱤ 62% ᱛᱷᱮᱠᱮ 68% ᱡᱩᱵᱚᱠ ᱱᱤᱛᱚᱜ ᱟᱠᱚ ᱥᱠᱤᱞᱯᱷᱩᱞ ᱢᱟ ᱵᱟᱹᱱᱩᱜ ᱠᱚᱣᱟ, ᱢᱮᱱᱠᱷᱟᱱ ᱰᱤᱯᱨᱮᱥᱚᱱ ᱨᱮᱠᱚ ᱦᱤᱡᱩᱜ ᱠᱟᱱᱟ᱾ ᱰᱤᱯᱨᱮᱥᱚᱱ ᱨᱮᱭᱟᱜ ᱠᱟᱨᱚᱱ ᱫᱚ ᱟᱵᱚ ᱱᱤᱛᱚᱜ ᱢᱟᱱᱮ ᱥᱚᱢᱟᱡᱽ ᱵᱮᱵᱚᱥᱛᱷᱟ ᱮᱛᱚ ᱠᱚᱢᱤᱭᱩᱱᱤᱠᱮᱴ ᱥᱮ ᱮᱛᱚ ᱠᱚᱢᱯᱞᱤᱠᱮᱴᱮᱰ ᱟᱠᱟᱱᱟ, ᱛᱚ ᱟᱹᱰᱤ ᱯᱨᱚᱵᱞᱮᱢ ᱨᱮ, ᱯᱨᱚᱵᱞᱮᱢᱮᱴᱤᱠ ᱥᱤᱪᱩᱭᱮᱥᱚᱱ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱯᱟᱹᱴᱷᱩᱣᱟᱹ ᱜᱤᱫᱽᱨᱟᱹ ᱥᱟᱶᱛᱮ ᱥᱟᱱᱟᱢ ᱚᱰᱤᱭᱮᱱᱥ ᱠᱚᱴᱷᱮᱱ ᱱᱤᱭᱟᱹ ᱜᱮ ᱟᱞᱮ ᱵᱟᱨᱛᱟ ᱞᱮ ᱮᱢᱮᱜᱼᱟ, ᱱᱤᱡᱮ ᱛᱮᱭᱟᱨᱚᱜ ᱛᱟᱵᱚᱱ ᱯᱮ, ᱥᱚᱢᱟᱡᱽ ᱨᱮᱭᱟᱜ ᱠᱟᱛᱷᱟ ᱠᱟᱹᱴᱤᱡ ᱪᱤᱱᱛᱟᱹᱭ ᱛᱟᱵᱚᱱ ᱯᱮ, ᱥᱟᱶᱛᱮ ᱟᱵᱚᱣᱟᱜ ᱯᱟᱥᱟᱯᱟᱥᱤ ᱡᱟᱦᱟᱸᱭ ᱩᱱᱠᱩ ᱦᱮᱞᱯᱤᱝ ᱢᱟᱱᱚᱥᱤᱠᱚᱛᱟ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱛᱮ ᱟᱵᱚ ᱡᱟᱛᱮ ᱢᱟᱲᱟᱝ ᱥᱮᱫ ᱵᱚᱱ ᱪᱟᱞᱟᱜ ᱢᱟ, ᱚᱱᱟ ᱨᱮᱭᱟᱜ ᱵᱚᱱ ᱨᱤᱠᱟᱹᱭ ᱢᱟ᱾ ᱜᱟᱛᱮ ᱠᱚ, ᱥᱟᱢᱤ ᱵᱤᱵᱮᱠᱟᱱᱚᱱᱫᱚ 1902 ᱥᱟᱞ ᱨᱮᱭᱟᱜ 4 ᱡᱩᱞᱟᱭ ᱵᱮᱞᱩᱞᱩ ᱢᱚᱴ ᱨᱮᱭᱟᱜ ᱡᱟᱦᱟᱸ ᱟᱡᱟᱜ ᱯᱨᱚᱛᱤᱥᱴᱷᱟ ᱞᱮᱫᱟᱭ, ᱚᱸᱰᱮ ᱜᱮ ᱟᱡᱟᱜ ᱡᱤᱵᱚᱱ ᱪᱟᱞᱟᱣ ᱮᱱᱟ᱾ ᱛᱚ ᱤᱱᱟᱹ ᱯᱚᱨᱮ ᱩᱱᱤᱭᱟᱜ ᱧᱩᱛᱩᱢ ᱛᱮ ᱟᱭᱢᱟ ᱜᱚᱴᱟᱝ ᱢᱚᱱᱫᱤᱨ ᱥᱮ ᱢᱚᱴ ᱵᱮᱱᱟᱣ ᱟᱠᱟᱱᱟ᱾ ᱱᱤᱛᱚᱜ ᱦᱚᱸ ᱞᱟᱠᱷ ᱞᱟᱠᱷ ᱦᱚᱲ ᱚᱱᱟ ᱨᱮᱭᱟᱜ ᱟᱫᱚᱨᱥᱚ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫᱼᱟ᱾ ᱡᱟᱭᱦᱳᱠ ᱜᱟᱛᱮ ᱠᱚ, ᱱᱚᱣᱟ ᱭᱩᱛᱷ ᱥᱮ ᱡᱩᱵᱚ ᱫᱤᱵᱚᱥ ᱨᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱮᱢ ᱦᱩᱭᱩᱜ ᱠᱟᱱᱟ᱾ ᱱᱤᱡᱮ ᱠᱤᱪᱷᱩ ᱮᱢᱚᱱ ᱠᱚᱨᱟᱣ ᱛᱟᱵᱚᱱ ᱯᱮ, ᱱᱚᱣᱟ ᱫᱩᱱᱤᱭᱟᱹ ᱫᱷᱟᱹᱨᱛᱤ ᱦᱚᱲ ᱠᱤᱪᱷᱩ ᱫᱤᱱ ᱟᱵᱚ ᱠᱚ ᱩᱭᱦᱟᱹᱨ ᱫᱚᱦᱚ ᱵᱚᱱ ᱢᱟ᱾ ᱵᱟᱝᱠᱷᱟᱡ ᱱᱚᱣᱟ ᱥᱟᱨᱟ ᱫᱩᱱᱤᱭᱟᱹ ᱫᱷᱟᱹᱨᱛᱤ ᱨᱮ, ᱥᱟᱨᱟ ᱫᱩᱱᱤᱭᱟᱹ ᱫᱷᱟᱹᱨᱛᱤ ᱨᱮ ᱯᱨᱟᱭ 750 ᱠᱳᱴᱤ ᱛᱷᱮᱠᱮ 800 ᱠᱳᱴᱤ ᱦᱚᱲ ᱢᱮᱱᱟᱜ ᱠᱚᱣᱟ᱾ ᱢᱮᱱᱠᱷᱟᱡ ᱛᱤᱱᱟᱹᱜ ᱦᱚᱲ ᱵᱚᱱ ᱪᱤᱱᱦᱟᱹᱣ ᱠᱚᱣᱟ? ᱢᱮᱱᱠᱷᱟᱡ ᱮᱢᱚᱱ ᱠᱤᱪᱷᱩ ᱠᱚᱨᱟᱣ ᱦᱚᱴᱚ ᱠᱟᱜ ᱯᱮ᱾ ᱥᱟᱢᱤ ᱵᱤᱵᱮᱠᱟᱱᱚᱱᱫᱚ ᱱᱚᱣᱟ ᱦᱚᱸᱭ ᱦᱮᱡ ᱟᱠᱟᱱᱟ, ᱞᱟᱹᱭᱟ, ᱫᱩᱱᱤᱭᱟᱹ ᱨᱮ ᱡᱚᱠᱷᱚᱱᱮᱢ ᱦᱮᱡ ᱟᱠᱟᱱᱟ, ᱢᱤᱫᱴᱟᱝ ᱫᱟᱜᱽ ᱫᱚᱦᱚ ᱦᱚᱴᱚ ᱠᱟᱜ ᱢᱮ᱾ ᱫᱟᱜᱽ ᱫᱚ ᱜᱟᱛᱮ ᱠᱚ ᱟᱢᱟᱜ ᱟᱛᱳ ᱴᱚᱞᱟ ᱠᱷᱚᱡ ᱦᱚᱸᱢ ᱨᱟᱠᱟᱵ ᱫᱟᱲᱮᱭᱟᱜᱼᱟ᱾ ᱢᱮᱱᱠᱷᱟᱱ ᱥᱚᱵ ᱥᱚᱢᱚᱭ ᱵᱤ ᱯᱚᱡᱮᱴᱤᱵᱷ ᱛᱟᱦᱮᱱ ᱛᱟᱵᱚᱱ ᱯᱮ, ᱵᱷᱟᱹᱜᱤ ᱠᱟᱹᱢᱤ ᱨᱮ ᱡᱚᱯᱲᱟᱣ ᱛᱟᱦᱮᱱ ᱯᱮ, ᱠᱷᱟᱨᱟᱯ ᱠᱟᱹᱢᱤ ᱠᱷᱚᱡ ᱫᱚ ᱡᱷᱟᱹᱞ ᱨᱮ ᱛᱟᱦᱮᱱ ᱛᱟᱵᱚᱱ ᱯᱮ, ᱱᱤᱡᱮ ᱛᱮᱭᱟᱨᱚᱜ ᱯᱮ ᱟᱨ ᱦᱮᱞᱯᱤᱝ ᱢᱟᱱᱚᱥᱤᱠᱚᱛᱟ ᱛᱟᱞᱟᱛᱮ ᱮᱴᱟᱜ ᱦᱚᱲ ᱦᱚᱸ ᱠᱟᱹᱴᱤᱡ ᱦᱮᱞᱯ ᱠᱚ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱱᱮᱥᱱᱟᱞ ᱡᱩᱵᱚ ᱫᱤᱵᱚᱥ ᱨᱮ ᱟᱨ ᱢᱤᱫ ᱫᱷᱟᱣ ᱦᱩᱞᱥᱟᱹᱭ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱱᱮᱠᱥᱴ ᱮᱱᱟᱨᱡᱤ ᱟᱛᱮᱫ, ᱱᱮᱠᱥᱴ ᱠᱟᱹᱦᱱᱤ ᱟᱛᱮᱫ᱾ ᱚᱱᱟ ᱢᱟᱲᱟᱝ ᱨᱮ ᱡᱟᱦᱟᱸ ᱢᱤᱫᱴᱟᱝ ᱠᱟᱛᱷᱟ ᱞᱮ ᱵᱟᱨ ᱵᱟᱨ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱨᱮᱵᱚᱱ ᱛᱟᱦᱮᱱ ᱢᱟ, ᱟᱨ ᱮᱴᱟᱜ ᱦᱚᱲᱟᱜ ᱠᱷᱩᱥᱤ ᱨᱮ ᱟᱵᱚ ᱦᱚᱸ ᱠᱟᱹᱴᱤᱡ ᱵᱚᱱ ᱠᱷᱩᱥᱤᱜ ᱢᱟ᱾ ᱜᱟᱛᱮ ᱠᱚ, ᱱᱚᱣᱟ ᱢᱟᱱᱚᱥᱤᱠᱚᱛᱟ ᱛᱟᱞᱟ ᱛᱮᱜᱮ ᱟᱵᱚᱣᱟᱜ ᱡᱤᱭᱚᱱ ᱨᱮᱭᱟᱜ ᱟᱹᱰᱤ ᱜᱚᱴᱟᱝ ᱥᱚᱢᱚᱥᱥᱟ ᱟᱵᱚ ᱵᱚᱱ ᱥᱚᱢᱟᱫᱷᱟᱱ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ᱾ ᱡᱚᱦᱟᱨ᱾